ᱮᱸᱰᱮ ᱛᱟᱵᱚᱱ ᱞᱮ ᱤᱨ ᱠᱟᱜᱼᱟ, ᱮᱱᱮ ᱯᱷᱟᱸᱠᱟ ᱧᱮᱞᱚᱜ ᱠᱟᱱ, ᱮᱱᱮ ᱮᱸᱰᱮ᱾ ᱱᱚᱝᱠᱟ ᱛᱟᱵᱚ ᱠᱩᱞᱦᱤ ᱠᱩᱞᱦᱤ ᱛᱮᱜᱮᱧ ᱨᱩᱣᱟᱹᱲᱚᱜ ᱠᱟᱱᱟ᱾ ᱛᱤ ᱢᱟ ᱥᱮ ᱯᱷᱚᱜᱲᱟ ᱠᱟᱱᱟᱢ ᱪᱤᱠᱟᱹᱛᱮ? ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚᱜᱮ ᱟᱛᱟᱝ ᱫᱟᱨᱟᱢ᱾ ᱟᱨ ᱱᱤᱛᱚᱜ ᱱᱚᱜᱼᱚᱭ ᱚᱠᱛᱚ 7:30 ᱦᱩᱭ ᱜᱚᱫ ᱮᱱᱟ ᱱᱟᱦᱟᱜ᱾ ᱡᱚᱛᱚᱣᱟᱜ ᱠᱟᱹᱢᱤ ᱠᱚᱫᱚᱧ ᱥᱟᱹᱛ ᱵᱟᱲᱟ ᱜᱚᱫ ᱠᱮᱜᱼᱟ, ᱤᱥᱤᱱ ᱵᱟᱥᱟᱝ ᱠᱚᱦᱚᱸ, ᱡᱚᱜ ᱨᱟᱪᱟ ᱠᱚᱦᱚᱸ᱾ ᱛᱮᱦᱮᱧ ᱫᱚ ᱞᱟᱦᱟ ᱨᱮᱜᱮᱧ ᱫᱟᱹᱛᱟᱹᱱᱤ ᱦᱩᱛᱩᱢ ᱜᱚᱫ ᱟᱠᱟᱱᱟ᱾ ᱟᱨ ᱱᱩᱭ ᱥᱮᱛᱟᱜ ᱠᱷᱚᱱᱟᱜ ᱦᱮᱡ ᱟᱠᱟᱱ ᱫᱚ᱾ ᱪᱮᱫ? ᱦᱮᱸ? ᱠᱷᱟᱹᱞᱤ ᱚᱪᱚᱜ ᱢᱮ᱾ ᱟᱡ ᱡᱟᱦᱟᱸ ᱠᱩᱥᱤᱭᱟᱜᱼᱟ ᱚᱱᱟ ᱡᱩᱫᱤ ᱵᱟᱭ ᱧᱟᱢᱟ ᱟᱨ ᱡᱩᱫᱤᱢ ᱰᱤᱥᱴᱟᱵ ᱟᱠᱟᱫᱮᱭᱟ, ᱠᱷᱟᱹᱞᱤ ᱚᱪᱚᱜ ᱢᱮ᱾ ᱟᱨ ᱢᱟ ᱛᱚᱵᱮ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮ ᱮᱦᱚᱵ ᱠᱮᱜᱼᱟᱹᱧ᱾ ᱡᱚᱛᱚ ᱦᱚᱲ ᱠᱚᱜᱮ ᱧᱮᱞ ᱥᱟᱸᱜᱮ ᱠᱟᱜ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱟᱨ ᱱᱩᱭ ᱫᱚ ᱫᱟᱠᱟ ᱡᱚᱡᱚᱢ ᱠᱟᱱᱟ᱾ ᱱᱩᱭ ᱫᱚ ᱠᱷᱟᱹᱞᱤ ᱫᱟᱠᱟ ᱡᱚᱢ ᱟᱨ ᱡᱟᱹᱯᱤᱫ ᱡᱚᱠᱷᱚᱱ ᱜᱮᱯᱮ ᱧᱮᱞᱮᱭᱟ ᱟᱨ ᱵᱟᱝ ᱜᱮ᱾ ᱟᱨ ᱨᱮᱭᱟᱲ ᱠᱟᱱ ᱜᱮᱭᱟ ᱛᱚ, ᱥᱳᱭᱮᱴᱟᱨ ᱪᱮᱫ ᱞᱮᱠᱟᱭ ᱦᱚᱨᱚᱜ ᱠᱟᱱᱟ᱾ ᱟᱨ ᱩᱱᱫᱤᱱ ᱢᱟ ᱥᱮᱛᱟᱜ ᱨᱮ ᱩᱢᱩᱜ ᱪᱟᱞᱟᱜ ᱛᱟᱦᱮᱱᱟ, ᱱᱤᱛᱚᱜ ᱫᱚ ᱨᱮᱭᱟᱲ ᱡᱚᱢᱮ ᱠᱟᱱᱟ᱾ ᱡᱚᱰᱚ ᱢᱟ ᱡᱚᱰᱚ ᱜᱮᱭᱟ ᱰᱷᱮᱨ ᱜᱮ᱾ ᱟᱢ ᱩᱱᱤ ᱫᱚ ᱵᱟᱝ? ᱦᱳᱭ ᱛᱚ, ᱤᱧ ᱠᱷᱚᱱᱟᱜ ᱫᱚ ᱵᱮᱥᱤ ᱫᱚ᱾ ᱚᱠᱟᱛᱮ? ᱚᱠᱟᱛᱮ? ᱤᱧ ᱫᱚ ᱛᱟᱵᱚᱱ ᱱᱚᱜᱼᱚᱭ ᱵᱟᱹᱥᱭᱟᱹᱢ ᱫᱟᱠᱟ ᱠᱚ ᱡᱚᱢ ᱨᱮᱰᱤ ᱠᱟᱛᱮ ᱚᱱᱮ ᱵᱟᱹᱫᱽ ᱥᱮᱱᱤᱧ ᱢᱚᱦᱰᱟ ᱜᱚᱫ ᱞᱮᱱ ᱛᱟᱦᱮᱱᱟ᱾ ᱟᱨ ᱱᱩᱭᱮ ᱯᱟᱸᱡᱟᱭᱤᱧ ᱠᱟᱱᱟ᱾ ᱥᱩᱱᱩᱡ ᱡᱮᱴᱮ, ᱥᱩᱱᱩᱡ ᱠᱚ ᱚᱰᱚᱠ ᱦᱮᱸᱥᱮ? ᱪᱮᱫ ᱠᱚ ᱚᱰᱚᱠ ᱠᱟᱱᱟ? ᱥᱩᱱᱩᱡ ᱠᱚ ᱛᱟᱭ ᱡᱚᱨᱚᱜ ᱠᱟᱱᱟ᱾ ᱟᱨ ᱤᱧ ᱵᱟᱹᱫᱽ ᱮ ᱯᱟᱸᱡᱟᱭᱤᱧ ᱠᱟᱱᱟ ᱱᱤᱛᱚᱜ᱾ ᱟᱫᱚ ᱟᱛᱨᱟᱧ ᱟᱹᱜᱩ ᱜᱚᱫ ᱟᱠᱟᱫᱮᱭᱟ ᱱᱚᱛᱮ, ᱟᱨ ᱚᱲᱟᱜ ᱥᱮᱱᱤᱧ ᱨᱩᱣᱟᱹᱲ ᱦᱚᱴᱚ ᱠᱟᱭᱟ ᱢᱮᱱᱮᱫ ᱟᱹᱧ᱾ ᱟᱨ ᱦᱩᱲᱩ ᱞᱮ ᱤᱨᱟ ᱱᱟᱦᱟᱜ ᱛᱮᱦᱮᱧ ᱫᱚ᱾ ᱦᱚᱞᱟ ᱫᱷᱟᱹᱨᱤᱡ ᱢᱟ ᱥᱚᱦᱨᱟᱭ, ᱟᱨ ᱦᱟᱺᱰᱤ ᱠᱚᱢᱟ ᱢᱮᱱᱟᱜ ᱜᱮᱭᱟ, ᱛᱮᱦᱮᱧ ᱫᱷᱟᱹᱨᱤᱡ ᱢᱟ ᱱᱟᱦᱟᱜ ᱧᱟᱢᱚᱜ ᱜᱮᱭᱟ᱾ ᱛᱚ ᱚᱲᱟᱜ ᱨᱮ ᱛᱟᱦᱮᱸ ᱛᱮᱦᱚᱸ ᱵᱟᱭ ᱜᱟᱱᱚᱜ ᱠᱟᱱᱟ, ᱟᱨᱦᱚᱸ ᱵᱟᱹᱫᱽ ᱨᱮ ᱦᱩᱲᱩ ᱵᱤᱞᱤ ᱠᱟᱱᱟ, ᱛᱚ ᱚᱱᱟ ᱦᱚᱸ ᱛᱚ ᱤᱨᱚᱜ ᱦᱩᱭᱩᱜ ᱜᱮᱭᱟ᱾ ᱤᱧᱤᱧ ᱪᱟᱞᱟᱣ ᱢᱟᱲᱟᱝ ᱦᱟᱛᱟᱲᱚᱜ ᱠᱟᱱᱟ, ᱟᱭᱳ ᱛᱟᱹᱠᱤᱱ ᱦᱟᱸᱜ ᱛᱟᱭᱚᱢ ᱛᱟᱭᱚᱢ ᱛᱮᱠᱤᱱ ᱦᱤᱡᱩᱜᱼᱟ, ᱵᱟᱵᱟ ᱛᱟᱹᱠᱤᱱ᱾ ᱟᱨ ᱱᱩᱭᱮ ᱯᱟᱸᱡᱟᱧ ᱠᱟᱱ ᱫᱚ, ᱱᱩᱭ ᱟᱛᱨᱟᱧ ᱟᱹᱜᱩ ᱠᱟᱫᱮᱭᱟ, ᱟᱨᱦᱚᱸᱧ ᱤᱫᱤ ᱦᱚᱴᱚ ᱠᱟᱭᱟ ᱱᱤᱛᱚᱜ ᱚᱲᱟᱜ ᱥᱮᱫ ᱫᱟᱬᱟ ᱵᱟᱲᱟ ᱞᱮᱠᱟ᱾ ᱥᱩᱱᱩᱡ ᱡᱟᱞᱮᱭᱟᱢ᱾ ᱱᱚᱣᱟ ᱡᱷᱚᱞᱟ ᱨᱮ ᱛᱟᱵᱚᱱᱤᱧ ᱥᱟᱢᱵᱟᱣ ᱠᱟᱜᱼᱟ᱾ ᱵᱟᱭ ᱧᱮᱞ ᱧᱟᱢᱚᱜ ᱠᱟᱱ ᱫᱚ ᱫᱟᱜ, ᱫᱟᱛᱨᱚᱢ ᱟᱨ ᱢᱤᱫᱴᱟᱝ ᱡᱟᱢᱟ᱾ ᱤᱨᱚᱜ ᱠᱟᱹᱢᱤ ᱛᱚ, ᱵᱟᱝᱠᱷᱟᱱ ᱱᱟᱦᱟᱜ ᱥᱤᱠᱲ ᱜᱮ ᱵᱩᱡᱷᱟᱹᱣ ᱜᱚᱫᱚᱜᱼᱟ, ᱚᱱᱟᱛᱮ ᱡᱟᱢᱟᱧ ᱤᱫᱤ ᱛᱚᱨᱟ ᱡᱚᱝᱟᱜ ᱠᱟᱱᱟ᱾ ᱟᱨ ᱩᱱᱤ ᱜᱤᱫᱽᱨᱟᱹ ᱯᱟᱸᱡᱟᱧ ᱠᱟᱱ ᱛᱟᱦᱮᱱᱟᱭ, ᱩᱱᱤ ᱚᱲᱟᱜ ᱤᱧ ᱨᱩᱣᱟᱹᱲ ᱦᱚᱴᱚ ᱠᱟᱫᱮᱭᱟ᱾ ᱮᱱᱦᱚᱸ ᱵᱟᱭ ᱟᱬᱜᱚᱱ ᱠᱟᱱᱟ, ᱞᱟᱹᱭᱮᱫᱼᱟᱭ ᱵᱟᱹᱜᱤ ᱦᱚᱴᱚᱣᱟᱹᱧ ᱠᱟᱱᱟᱢ᱾ ᱛᱟᱣ ᱨᱮᱦᱚᱸ ᱩᱠᱩ ᱩᱠᱩ ᱛᱤᱧ ᱦᱮᱡ ᱮᱱᱟ ᱱᱤᱛᱚᱜ ᱫᱚ᱾ ᱟᱨ ᱪᱟᱞᱟᱣ ᱩᱛᱟᱹᱨᱚᱜ ᱠᱟᱹᱱᱟᱹᱧ ᱵᱟᱹᱫᱽ ᱜᱮ, ᱱᱟᱛᱮ ᱵᱮᱲᱟ ᱦᱚᱸ ᱵᱮᱲᱟᱜ ᱠᱟᱱᱟ, ᱵᱮᱲᱟ ᱞᱮᱱᱠᱷᱟᱱ ᱱᱤᱡᱮᱨᱟᱜ ᱜᱮ ᱠᱟᱹᱢᱤ ᱥᱟᱦᱟᱨᱚᱜᱼᱟ᱾ 2 seconds later. ᱤᱨ ᱦᱩᱭ ᱜᱚᱫ ᱠᱮᱫ ᱛᱟᱵᱚᱱᱟᱞᱮ᱾ ᱦᱩᱰᱤᱧ ᱫᱷᱟᱨᱟ ᱜᱮᱭᱟ ᱛᱚ, ᱟᱨ ᱤᱨ ᱯᱩᱨᱟᱹᱣ ᱥᱚᱸᱜᱮ ᱛᱚᱨᱟ ᱛᱮᱜᱮ ᱤᱧ ᱫᱚ ᱱᱚᱜᱼᱚᱭ ᱟᱲᱮ ᱥᱮᱱᱤᱧ ᱨᱟᱠᱟᱵ ᱦᱮᱡ ᱜᱚᱫ ᱟᱠᱟᱱᱟ᱾ ᱟᱲᱮ ᱥᱮᱱᱤᱧ ᱨᱟᱠᱟᱵ ᱦᱮᱡ ᱜᱚᱫ ᱟᱠᱟᱱᱟ, ᱨᱚᱲ ᱜᱮ ᱵᱟᱹᱧ ᱯᱩᱥᱴᱟᱹᱣ ᱫᱟᱲᱮᱭᱟᱜ ᱠᱟᱱᱟ ᱱᱤᱛ ᱢᱟ᱾ ᱟᱨ ᱱᱚᱜᱼᱚᱭ ᱥᱟᱭᱠᱮᱞ ᱪᱮᱛᱟᱱ ᱨᱤᱧ ᱫᱩᱲᱩᱵ ᱟᱠᱟᱱᱟ, ᱱᱚᱜᱼᱚ ᱱᱚᱝᱠᱟ᱾ ᱥᱤᱛᱩᱝ ᱜᱮ ᱵᱩᱡᱷᱟᱹᱣᱮᱱᱟ ᱛᱚ, ᱩᱫᱽᱜᱟᱹᱨ ᱠᱤᱫᱤᱧᱟ ᱫᱚᱢᱮ ᱟᱹᱰᱤ ᱡᱳᱨ᱾ ᱦᱩᱰᱤᱧ ᱫᱷᱟᱨᱟ ᱜᱮ ᱛᱟᱦᱮᱸ ᱠᱟᱱᱟ, 1 ᱜᱷᱚᱱᱴᱟ ᱛᱮᱜᱮ ᱞᱮ ᱤᱨ ᱦᱩᱭ ᱠᱮᱜᱼᱟ᱾ ᱯᱮ ᱦᱚᱲ ᱛᱮᱞᱮ ᱤᱨ ᱟᱠᱟᱜᱼᱟ, ᱵᱟᱵᱟ, ᱟᱭᱳ ᱟᱨ ᱤᱧ᱾ ᱟᱹᱰᱤ ᱫᱚ ᱵᱟᱭ ᱥᱮᱬᱟ, ᱜᱷᱩᱴᱩ ᱦᱩᱲᱩ ᱠᱟᱱᱟ, ᱱᱟᱥᱮ ᱦᱩᱰᱤᱧ ᱜᱮᱭᱟ᱾ ᱮᱸᱰᱮ ᱛᱟᱵᱚᱱ ᱞᱮ ᱤᱨ ᱠᱟᱜᱼᱟ, ᱮᱱᱮ ᱯᱷᱟᱸᱠᱟ ᱧᱮᱞᱚᱜ ᱠᱟᱱ, ᱮᱱᱮ ᱮᱸᱰᱮ ᱱᱟᱥᱮ ᱫᱷᱟᱨᱟ ᱜᱮ, ᱦᱩᱰᱤᱧ ᱦᱩᱰᱤᱧ ᱜᱮ᱾ ᱮᱱᱮ ᱮᱱᱛᱮ ᱚᱱᱮ ᱟᱭᱳᱭ ᱛᱤᱸᱜᱩ ᱟᱠᱟᱱ ᱥᱮᱱ, ᱟᱨ ᱱᱚᱛᱮ ᱦᱟᱱᱛᱮ ᱵᱟᱵᱟᱭ ᱫᱩᱲᱩᱵ ᱟᱠᱟᱱ ᱚᱱᱛᱮ, ᱦᱩᱰᱤᱧ ᱦᱩᱰᱤᱧ᱾ ᱫᱟᱜ ᱤᱧ ᱟᱹᱜᱩ ᱟᱠᱟᱫ ᱛᱟᱵᱚᱱᱟ, ᱱᱚᱣᱟ ᱠᱚ ᱤᱧ ᱧᱩ ᱧᱚᱜ ᱞᱮᱜᱮ᱾ ᱵᱟᱵᱟ ᱛᱟᱹᱠᱤᱱ ᱢᱟ ᱛᱟᱦᱮᱱ ᱜᱟᱹᱰᱤ ᱛᱮᱠᱤᱱ ᱦᱮᱡ ᱞᱮᱱᱟ, ᱩᱱᱠᱤᱱ ᱢᱟᱠᱤᱱ ᱪᱟᱞᱟᱣ ᱢᱟᱲᱟᱝ ᱮᱱᱟ᱾ ᱟᱨ ᱤᱧᱟᱹᱜ ᱜᱟᱹᱰᱤ ᱢᱟ ᱛᱟᱵᱚᱱ ᱱᱚᱜᱼᱚᱭ, ᱤᱧ ᱫᱚ ᱥᱟᱭᱠᱮᱞ ᱛᱤᱧ ᱦᱮᱡ ᱦᱟᱛᱟᱲ ᱠᱟᱱ ᱛᱟᱦᱮᱱᱟ, ᱮᱱᱠᱷᱟᱱ ᱱᱤᱛᱚᱜ ᱦᱚᱸᱧ ᱨᱩᱣᱟᱹᱲᱚᱜᱼᱟ ᱥᱟᱭᱠᱮᱞ ᱛᱮᱜᱮ᱾ ᱟᱨ ᱠᱟᱹᱴᱤᱡ ᱨᱟᱱᱟᱠᱟᱵ ᱜᱮ ᱱᱚᱰᱮ ᱢᱟ, ᱴᱷᱮᱞᱟᱣ ᱴᱷᱮᱞᱟᱣ ᱛᱤᱧ ᱪᱟᱞᱟᱣ ᱦᱟᱛᱟᱲᱚᱜᱼᱟ ᱢᱮᱱᱮᱫ ᱟᱹᱧ᱾ ᱟᱨ ᱱᱚᱜᱼᱚᱭ ᱛᱚ 10:30 ᱜᱮ ᱦᱩᱭᱩᱜ ᱠᱟᱱᱟ᱾ ᱛᱚ ᱪᱚᱞᱚ, ᱤᱧ ᱦᱚᱸ ᱱᱤᱛᱚᱜ ᱤᱧ ᱪᱟᱞᱟᱣ ᱩᱛᱟᱹᱨ ᱞᱮᱱ ᱜᱮ, ᱩᱱᱠᱤᱱ ᱢᱟᱠᱤᱱ ᱪᱟᱞᱟᱣᱮᱱᱟ᱾ ᱟᱨ ᱱᱚᱰᱮ ᱢᱟᱨᱮ ᱵᱟᱠᱷᱩᱞ ᱠᱤᱱ ᱵᱚᱞᱚ ᱛᱚᱨᱟᱜᱼᱟ ᱱᱟᱦᱟᱜ ᱯᱟᱞᱮ, ᱦᱚᱯᱚᱱ ᱟᱭᱳ ᱨᱩᱣᱟᱹ ᱨᱩᱣᱟᱹᱜ ᱠᱟᱱᱟᱭ ᱢᱮᱱᱮᱫᱼᱟ ᱠᱚ᱾ ᱪᱮᱫ ᱤᱧ ᱢᱮᱱᱟ, 3 ᱱᱚᱢᱵᱚᱨ ᱨᱤᱱᱤᱡ ᱦᱚᱯᱚᱱ ᱟᱭᱳ᱾ ᱵᱟᱵᱟ ᱛᱟᱠᱚ ᱟᱹᱰᱤ ᱥᱟᱸᱜᱮᱭᱟᱠᱚ ᱛᱚ, ᱚᱱᱟᱛᱮ᱾ ᱛᱚ ᱧᱮᱞ ᱛᱟᱨᱟᱭᱟᱠᱤᱱ ᱯᱟᱞᱮ ᱱᱟᱦᱟᱜ᱾ ᱟᱨ ᱤᱧ ᱦᱚᱸ ᱱᱟᱦᱟᱜ ᱧᱮᱞ ᱜᱮ, ᱵᱚᱞᱚ ᱠᱷᱟᱱᱤᱧ ᱵᱚᱞᱚᱱᱟ, ᱵᱟᱝᱠᱷᱟᱱ ᱱᱟᱦᱟᱜ ᱵᱟᱝᱟ᱾ ᱪᱮᱫ ᱪᱤᱠᱟᱹᱜ ᱠᱟᱱᱟ᱾ ᱫᱤᱲᱮᱝ ᱜᱮᱛᱤᱧ ᱴᱷᱮᱞᱟᱣ ᱟᱠᱟᱫ ᱛᱟᱵᱚᱱᱟ ᱱᱚᱜᱼᱚ ᱱᱚᱝᱠᱟ᱾ ᱪᱟᱹᱞᱩ ᱨᱟᱠᱟᱵ ᱢᱟ ᱵᱟᱹᱧ ᱫᱟᱲᱮᱭᱟᱜ ᱠᱟᱱᱟ, ᱰᱷᱮᱨ ᱜᱮ ᱨᱟᱱᱟᱠᱟᱵ ᱜᱮᱭᱟ ᱛᱚ᱾ ᱟᱨ ᱥᱤᱛᱩᱝ ᱢᱟ ᱮᱠᱫᱚᱢ ᱢᱚᱞᱚᱝ ᱨᱮᱜᱮ ᱪᱟᱨᱟᱴ ᱪᱟᱨᱟᱴ ᱵᱟᱡᱟᱣᱤᱧ ᱠᱟᱱᱟ, ᱪᱟᱸᱫᱚ ᱨᱟᱠᱟᱵ ᱥᱮᱫ ᱜᱤᱧ ᱥᱟᱢᱟᱝ ᱠᱟᱜᱼᱟ᱾ ᱱᱚᱛᱮ ᱦᱚᱸ ᱛᱟᱵᱚ ᱵᱤᱞᱤ ᱜᱚᱫ ᱟᱠᱟᱱᱟ ᱱᱚᱜᱼᱚᱭ, ᱚᱱᱛᱮ ᱫᱚᱠᱚ ᱤᱨᱚᱜ ᱠᱟᱱᱟ᱾ ᱟᱨ ᱱᱚᱜᱼᱚ ᱱᱚᱣᱟ ᱠᱚᱫᱚ ᱟᱹᱣᱨᱤ ᱠᱚ ᱤᱨᱟ ᱱᱟᱦᱟᱜ᱾ ᱯᱩᱨᱟᱹ ᱪᱮᱦᱨᱟ ᱵᱤᱞᱤ ᱠᱟᱱᱟ, ᱤᱨᱚᱜ ᱫᱚ ᱜᱟᱱ ᱟᱠᱟᱱᱟ᱾ ᱚᱱᱟ ᱠᱚᱨᱮ ᱫᱚᱠᱚ ᱤᱨ ᱜᱤᱛᱤᱡ ᱜᱚᱫ ᱟᱠᱟᱜᱼᱟ᱾ ᱱᱚᱱᱛᱮ ᱦᱚᱸ ᱱᱚᱣᱟ ᱠᱚᱫᱚ ᱟᱞᱮ ᱚᱲᱟᱜ ᱦᱚᱲᱟᱜ ᱜᱮ, ᱟᱹᱣᱨᱤ ᱠᱚᱣᱟ ᱱᱩᱠᱩ ᱫᱚ, ᱚᱱᱮ ᱜᱟᱱ ᱜᱚᱫ ᱟᱠᱟᱱ ᱜᱮᱛᱟ ᱠᱚᱣᱟ᱾ ᱱᱚᱝᱠᱟ ᱛᱟᱵᱚ ᱠᱩᱞᱦᱤ ᱠᱩᱞᱦᱤ ᱛᱮᱜᱮᱧ ᱨᱩᱣᱟᱹᱲᱚᱜ ᱠᱟᱱᱟ᱾ ᱱᱤᱛ ᱜᱮ ᱠᱩᱞᱦᱤᱧ ᱵᱚᱞᱚ ᱜᱚᱫ ᱟᱠᱟᱱᱟ ᱱᱟᱦᱟᱜ᱾ ᱱᱚᱱᱛᱮ ᱦᱚᱸ ᱛᱟᱵᱚᱱ ᱫᱚ ᱟᱹᱰᱤ ᱡᱳᱨᱥᱳᱨ ᱤᱨᱚᱜ ᱠᱚ ᱪᱷᱩᱴᱟᱹᱣ ᱠᱟᱱᱟ᱾ ᱥᱚᱲᱚᱠ ᱫᱷᱟᱨᱮ ᱫᱷᱟᱨᱮ ᱛᱮ ᱱᱩᱠᱩ ᱱᱚᱜᱼᱚᱭ ᱫᱚ ᱥᱟᱥᱟᱝ ᱜᱮ ᱵᱤᱞᱤ ᱟᱠᱟᱱᱟ, ᱵᱮᱨᱮᱞ ᱥᱟᱥᱟᱝ ᱞᱮᱠᱟ᱾ ᱱᱚᱱᱛᱮ ᱦᱚᱸ᱾ ᱠᱩᱞᱦᱤ ᱥᱮᱱ ᱛᱮᱜᱮᱧ ᱟᱹᱪᱩᱨ ᱦᱮᱡ ᱜᱚᱫ ᱮᱱᱟ, ᱢᱮᱱᱠᱷᱟᱱ ᱢᱟᱨᱮ ᱚᱲᱟᱜ ᱫᱚ ᱵᱟᱹᱧ ᱵᱚᱞᱚ ᱛᱟᱨᱟ ᱞᱮᱱᱟ᱾ ᱞᱤᱧ ᱰᱮᱨᱤ ᱦᱚᱸ ᱱᱟᱜ ᱟᱹᱰᱤ ᱰᱮᱨᱤᱭᱮᱱᱟ, ᱟᱨ ᱦᱚᱲ ᱠᱚᱦᱚᱸ ᱵᱟᱹᱧ ᱧᱮᱞ ᱧᱟᱢ ᱞᱮᱫ ᱠᱚᱣᱟ, ᱛᱚ ᱠᱟᱠᱟ ᱛᱟᱹᱠᱤᱱ ᱦᱚᱸ ᱵᱟᱹᱧ ᱧᱮᱞ ᱧᱟᱢ ᱞᱮᱫ ᱠᱤᱱᱟ, ᱟᱨ ᱵᱟᱹᱧ ᱵᱚᱞᱚ ᱞᱮᱱᱟ᱾ ᱚᱱᱟᱛᱮ ᱟᱭᱳ ᱛᱟᱹᱠᱤᱱ ᱠᱤᱱ ᱵᱚᱞᱚ ᱛᱟᱨᱟ ᱞᱮᱱ ᱜᱮᱭᱟ ᱱᱟᱜ ᱯᱟᱞᱮᱫ ᱠᱷᱟᱱ᱾ ᱟᱫᱚ ᱱᱤᱛᱚᱜ ᱫᱚ ᱥᱤᱫᱷᱟᱹ ᱚᱲᱟᱜ ᱜᱤᱧ ᱨᱩᱣᱟᱹᱲᱚᱜ ᱠᱟᱱᱟ᱾ ᱱᱚᱜᱼᱚᱭ ᱥᱚᱲᱚᱠ ᱤᱧ ᱨᱟᱠᱟᱵ ᱜᱚᱫ ᱟᱠᱟᱱᱟ, ᱟᱨ ᱥᱤᱛᱩᱝ ᱠᱟᱱᱟ ᱱᱤᱛᱚᱜ ᱢᱟ ᱟᱹᱰᱤ ᱡᱳᱨ ᱜᱮ᱾ ᱱᱤᱛᱚᱜ ᱢᱟ ᱱᱟᱜ ᱚᱠᱛᱚ ᱠᱚ ᱛᱟᱭ ᱦᱩᱭ ᱜᱚᱫ ᱮᱱᱟ, ᱟᱡ ᱠᱞᱟᱵᱽ ᱠᱷᱚᱱᱟᱜ ᱪᱷᱩᱴᱤ ᱜᱚᱫᱚᱜ ᱠᱟᱱᱟᱭ ᱱᱟᱜ ᱯᱟᱞᱮ᱾ ᱤᱧ ᱫᱚ ᱵᱟᱹᱫᱽ ᱨᱮᱜᱮ ᱟᱹᱰᱤ ᱜᱷᱟᱹᱲᱤᱡ ᱦᱤᱱᱟᱹᱧ ᱫᱚ, ᱩᱭᱩᱝ ᱵᱟᱲᱟᱭᱮᱫ ᱤᱧ, ᱯᱷᱳᱱ ᱜᱮ ᱠᱷᱟᱹᱞᱤ ᱩᱭᱩᱝ ᱠᱟᱜ ᱛᱟᱦᱮᱱᱟᱹᱧ᱾ ᱟᱨ ᱱᱚᱜᱼᱚᱭ ᱫᱚ ᱱᱟᱜ 11:45 ᱜᱟᱱ ᱦᱩᱭᱩᱜ ᱞᱟᱹᱜᱤᱫ ᱱᱟ, ᱟᱡ ᱱᱟᱜ ᱠᱞᱟᱵᱽ ᱠᱷᱚᱱᱟᱜ ᱪᱷᱩᱴᱤ ᱜᱚᱫᱚᱜ ᱠᱟᱱᱟᱭ ᱯᱟᱞᱮ ᱠᱷᱟᱱ ᱱᱟᱜ᱾ ᱦᱮᱡ ᱮᱱᱟᱹᱧ ᱛᱟᱵᱚᱱ ᱱᱤᱛᱚᱜ ᱫᱚ ᱚᱲᱟᱜ ᱛᱮ᱾ 12ᱴᱟ ᱠᱚᱧ ᱵᱟᱡᱟᱣ ᱟᱹᱜᱩ ᱠᱮᱜᱼᱟ ᱚᱱᱛᱮ ᱠᱷᱚᱱᱟᱜ ᱜᱮ᱾ ᱵᱟᱹᱭ ᱵᱟᱹᱭ ᱛᱮᱧ ᱦᱤᱡᱩᱜ ᱠᱟᱱᱟ, ᱫᱤᱲᱟᱹᱝ ᱠᱚᱨᱮ ᱫᱚᱧ ᱴᱷᱮᱞᱟᱣᱮᱜᱼᱟ, ᱡᱳᱨ ᱜᱮ ᱵᱟᱹᱧ ᱯᱮᱰᱮᱞ ᱫᱟᱲᱮᱭᱟᱜ ᱠᱟᱱᱟ᱾ ᱦᱮᱸ, ᱱᱤᱛᱚᱜ ᱫᱚᱧ ᱥᱮᱴᱮᱨ ᱮᱱᱟ᱾ ᱱᱤᱛᱚᱜ ᱟᱹᱰᱤ ᱩᱞ ᱜᱩᱞᱟᱹ ᱜᱤᱧ ᱵᱩᱡᱷᱟᱹᱣ ᱜᱚᱫ ᱠᱮᱜᱼᱟ ᱩᱫᱽᱜᱟᱹᱨ ᱛᱮ᱾ ᱱᱚᱜᱼᱚ ᱱᱚᱣᱟᱧ ᱦᱟᱛᱟᱣ ᱛᱚᱨᱟ ᱟᱠᱟᱫ ᱛᱟᱵᱚᱱᱟ ᱫᱚᱠᱟᱱ ᱨᱮ᱾ ᱱᱚᱣᱟ ᱱᱤᱢᱠᱤ, ᱱᱚᱣᱟ ᱫᱚ ᱥᱟᱨᱟᱯ᱾ ᱢᱩᱴᱩ ᱥᱳᱭᱮᱴᱟᱨ ᱦᱚᱨᱚᱜ ᱜᱮᱭᱟᱢ ᱟᱢ ᱫᱚ? ᱞᱮ ᱵᱟᱵᱟ᱾ ᱳᱭ! ᱵᱷᱞᱚᱜᱤᱧ ᱠᱟᱱᱟᱢ ᱵᱟᱭᱟ? ᱵᱟᱝᱟ᱾ ᱪᱮᱫ ᱞᱮᱠᱟᱢ ᱦᱚᱨᱚᱜᱟ? ᱦᱚᱨᱚᱜ ᱦᱚᱸ ᱵᱟᱢ ᱵᱟᱲᱟᱭᱟ ᱟᱢ ᱫᱚ᱾ ᱫᱚᱦᱚ ᱠᱟᱛᱟᱭ ᱢᱮ᱾ ᱵᱮᱠᱟᱨ, ᱵᱮᱠᱟᱨ ᱟᱢ ᱫᱚ᱾ ᱟᱢ ᱫᱚ ᱜᱟᱱ ᱦᱚᱸ ᱵᱟᱝ ᱜᱟᱱᱚᱜᱼᱟ᱾ ᱢᱩᱴᱩ ᱢᱮᱱᱟᱭ ᱜᱮᱭᱟ᱾ ᱟᱢᱟᱜ ᱥᱳᱭᱮᱴᱟᱨ ᱦᱚᱨᱚᱜᱚᱜ ᱠᱟᱱᱟ ᱩᱱᱤ ᱢᱟ᱾ जल्दी जा, जल्दी जा। मेरा स्वेटर कहाँ पहन रहा था? ᱫᱩ, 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 ᱪᱟᱞᱟᱜ ᱢᱮ᱾ ᱦᱚᱨᱚᱜ ᱮᱱ ᱜᱮᱭᱟᱢ? ᱫᱩ, ᱫᱩ, ᱚᱠᱚᱭ ᱠᱟᱛᱷᱟ ᱦᱚᱪᱚᱭ ᱞᱟᱹᱜᱤᱫ ᱟᱢ ᱫᱚ? ऐसे वाला स्वेटर अगर पहनेगा तब तो। ᱟᱹᱰᱤ ᱫᱤᱱ ᱯᱚᱨᱮ ᱵᱞᱚᱜ ᱨᱮ ᱧᱮᱞ ᱢᱮᱭᱟ ᱠᱷᱚᱱᱟᱜ ᱡᱚᱦᱟᱨ ᱧᱚᱜ ᱢᱮ ᱠᱟᱹᱴᱤᱡ᱾ ᱢᱟ ᱥᱮ ᱯᱷᱚᱜᱲᱟ ᱠᱟᱱᱟᱢ ᱪᱤᱠᱟᱹᱛᱮ? ᱚᱠᱟᱛᱮ ᱦᱮᱡ ᱠᱟᱱᱟᱢ? ᱢᱟᱞᱚ᱾ ᱪᱮᱫ ᱞᱟᱹᱜᱤᱫ? ᱞᱩᱴᱤ ᱡᱚᱢ᱾ ᱚᱱᱮ ᱟᱢᱟᱜ ᱞᱩᱴᱤ᱾ ᱱᱚᱜᱼᱚᱭ 7ᱴᱟ ᱦᱩᱭ ᱜᱚᱫ ᱮᱱᱟ ᱟᱨ ᱛᱮᱦᱮᱧ ᱫᱚ ᱫᱚᱠᱟᱱ ᱠᱷᱚᱱᱟᱜ ᱞᱚᱜᱚᱱ ᱜᱮ ᱨᱩᱣᱟᱹᱲ ᱜᱚᱫ ᱟᱠᱟᱱᱟ᱾ ᱟᱨ ᱤᱥᱤᱱ ᱵᱟᱲᱟ ᱠᱚᱦᱚᱸ ᱟᱬᱜᱟᱛ ᱨᱮᱜᱮ ᱛᱚ᱾ ᱛᱮᱦᱮᱧ ᱫᱚ ᱫᱟᱠᱟ ᱫᱚ ᱵᱟᱝᱟ, ᱱᱚᱜᱼᱚᱭ ᱨᱩᱴᱤ ᱟᱨ ᱩᱱᱤ ᱟᱹᱜᱩ ᱛᱚᱨᱟ ᱟᱠᱟᱫᱮᱭᱟ ᱛᱮᱦᱮᱧ ᱫᱚ᱾ ᱯᱩᱨᱟᱹ ᱡᱚᱡᱚᱢ ᱜᱤᱧ ᱪᱷᱩᱴᱟᱹᱣ ᱠᱟᱱᱟ᱾ ᱟᱨ ᱛᱮᱦᱮᱧ ᱫᱚ ᱡᱤᱞ ᱛᱟᱦᱮᱱ ᱥᱟᱨᱮᱡ ᱞᱮᱱᱟ ᱠᱟᱹᱴᱤᱡ, ᱚᱱᱟᱜᱮ ᱦᱮᱡ ᱠᱟᱛᱮ ᱩᱛᱩ ᱧᱚᱜ ᱠᱮᱜᱼᱟᱹᱧ᱾ ᱚᱱᱟᱛᱮ ᱱᱚᱜᱼᱚᱭ ᱢᱟ ᱩᱢᱩᱞᱚᱜ ᱠᱟᱱᱟ᱾ ᱱᱚᱛᱮ ᱨᱩᱴᱤ, ᱚᱱᱮ ᱡᱤᱞ, ᱱᱚᱣᱟ ᱫᱚ ᱫᱟᱹᱞ, ᱱᱚᱣᱟ ᱫᱚ ᱫᱟᱜ᱾ ᱟᱨ ᱪᱮᱫ ᱞᱮᱠᱟ ᱦᱟᱹᱢᱵᱩᱲᱮᱜᱼᱟ, ᱠᱚᱭᱚᱜ ᱦᱚᱸ ᱵᱟᱝ ᱫᱟᱲᱮᱭᱟᱜ ᱠᱟᱱᱟ ᱱᱚᱛᱮ᱾ ᱛᱤᱱᱟᱹᱜ ᱰᱷᱮᱨ ᱡᱤᱞ ᱛᱟᱦᱮᱸᱜᱼᱟ? 400 ᱜᱟᱱ᱾ 200? 200 ᱜᱨᱟᱢ ᱛᱟᱦᱮᱸᱜᱼᱟ? ᱤᱱᱟᱹᱜᱮ᱾ ᱩᱱᱠᱤᱱ ᱢᱟ ᱡᱚᱢ ᱠᱤᱱ ᱪᱷᱩᱴᱟᱹᱣ ᱠᱟᱱ ᱜᱮ, ᱛᱚ ᱤᱧ ᱦᱚᱸᱧ ᱡᱚᱢ ᱞᱮᱜᱮ᱾ ᱠᱷᱟᱹᱞᱤ ᱱᱚᱜᱼᱚᱭ ᱥᱩᱨ ᱠᱟᱜ ᱢᱮ, ᱡᱚᱢ ᱜᱮ ᱟᱹᱣᱨᱤᱧ ᱡᱚᱢᱟ᱾ ᱡᱚᱢ ᱵᱟᱲᱟ ᱠᱚᱢᱟ ᱛᱟᱦᱮᱱ ᱮᱱᱟᱝ ᱨᱮᱜᱮ, ᱮᱱᱟᱝ ᱨᱮᱜᱮ ᱡᱚᱢ ᱠᱟᱜ ᱛᱟᱦᱮᱱ ᱞᱮ 7ᱴᱟ ᱨᱮ, ᱦᱮᱸ ᱥᱮ? ᱟᱨ ᱱᱤᱛᱚᱜ 8:30 ᱦᱩᱭᱱᱟ, ᱱᱤᱛᱚᱜ ᱟᱹᱣᱨᱤ ᱡᱟᱹᱯᱤᱫ ᱜᱮᱭᱟᱞᱮ᱾ ᱪᱮᱫᱟᱜ ᱥᱮ ᱢᱤᱫᱴᱤᱡ ᱠᱟᱠᱟ ᱦᱚᱲ ᱞᱟᱹᱭ ᱠᱮᱜᱼᱟ, "ᱤᱧ ᱡᱤᱞ ᱜᱮᱫ ᱟᱹᱧ ᱵᱤᱱ", ᱛᱚ ᱩᱱᱤ ᱜᱚᱴᱟ ᱛᱮᱜᱮ ᱥᱤᱢ ᱦᱟᱛᱟᱣ ᱠᱮᱫᱮᱭᱟ ᱟᱨ ᱠᱷᱟᱹᱞᱤ ᱜᱮᱫ ᱟᱫᱮᱭᱟᱞᱤᱧ, ᱚᱱᱟᱛᱮ ᱰᱮᱨᱤᱭᱮᱱᱟᱞᱮ᱾ ᱟᱨ ᱫᱚᱦᱲᱟ ᱫᱚᱠᱟᱱ ᱞᱤᱧ ᱠᱷᱩᱞᱟᱹᱣ ᱠᱮᱜᱼᱟ ᱧᱤᱫᱟᱹ᱾ ᱧᱤᱫᱟᱹ ᱟᱨᱚ ᱫᱚᱦᱲᱟ ᱫᱚᱠᱟᱱ᱾ ᱟᱨ ᱚᱱᱛᱮ ᱠᱷᱚᱱᱟᱜ ᱱᱤᱛᱚᱜ ᱦᱮᱡ ᱠᱟᱱᱟᱞᱮ, ᱟᱨ ᱱᱤᱛᱚᱜ ᱱᱩᱭ ᱫᱚ ᱡᱟᱹᱯᱤᱫ ᱞᱟᱹᱜᱤᱫ ᱦᱚᱨᱚᱵᱚᱨᱚᱜ ᱠᱟᱱᱟᱭ᱾ ᱛᱤᱱᱟᱹᱜ ᱠᱟᱹᱢᱤ ᱞᱟᱸᱜᱟ ᱟᱠᱟᱱ ᱞᱮᱠᱟ᱾ ᱯᱳᱞᱴᱨᱤ ᱠᱟᱹᱴᱤᱡ ᱡᱟ ᱞᱟᱸᱜᱟ, ᱟᱢ ᱪᱮᱫ ᱮᱢ ᱵᱟᱲᱟᱭᱟ? ᱠᱟᱛᱚ ᱜᱮᱥᱮ ᱥᱟᱵ ᱦᱩᱭᱩᱜᱼᱟ᱾ ᱟᱨ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱦᱟᱱᱛᱮ ᱢᱟᱯᱮ ᱵᱟᱲᱟᱭ ᱜᱮ ᱛᱟᱵᱚᱱᱟ᱾ ᱛᱚ ᱡᱚᱦᱟᱨ ᱜᱮ᱾